take this one from, you know, for travels. Europe. Yes. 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 Thank you. Thank you so much. ᱡᱚᱦᱟᱨ ᱜᱮ᱾ ᱡᱚᱦᱟᱨ ᱜᱮ. Yes. Protect yourself. This is all in one. This is exactly what I need. Exactly. ᱥᱳ, ᱱᱚᱣᱟ ᱫᱚ ᱛᱟᱦᱮᱸ ᱞᱮᱱᱟ ᱛᱤᱧ ᱢᱮᱴᱨᱳ, ᱟᱨ ᱱᱚᱣᱟ ᱥᱴᱮᱥᱚᱱ ᱨᱮᱭᱟᱜ ᱧᱩᱛᱩᱢ ᱦᱩᱭᱩᱜ ᱠᱟᱱᱟ ᱱᱟᱱᱟ᱾ ᱡᱟᱥᱴ 5 ᱢᱤᱱᱤᱴ ᱨᱮ ᱥᱮᱴᱮᱨ ᱮᱱᱟᱹᱧ᱾ ᱥᱳ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱮᱠᱪᱩᱭᱮᱞᱤ ᱨᱮ ᱛᱮᱦᱮᱧ ᱫᱚ ᱯᱟᱴᱟᱭᱟ ᱨᱮ ᱛᱤᱧ ᱞᱟᱥᱴ ᱰᱮ ᱠᱟᱱᱟ, ᱟᱨ ᱠᱤᱪᱷᱩ ᱫᱤᱱ ᱛᱟᱦᱮᱱ ᱨᱮᱭᱟᱜ ᱯᱞᱟᱱ ᱛᱟᱦᱮᱸ ᱞᱮᱱᱟ, ᱵᱟᱴ ᱮᱠᱥᱪᱮᱧᱡᱽ ᱠᱮᱜᱼᱟᱹᱧ, ᱵᱮᱝᱠᱚᱠ ᱢᱮᱱ ᱥᱤᱴᱤᱧ ᱥᱮᱱᱚᱜ ᱠᱟᱱᱟ᱾ ᱟᱨ ᱱᱚᱰᱮ ᱱᱟᱯᱟᱭ ᱱᱟᱯᱟᱭ ᱡᱚᱴᱟᱣ ᱤᱧ ᱵᱮᱱᱟᱣ ᱞᱮᱫ ᱠᱚᱣᱟ, ᱛᱚ ᱟᱯᱮ ᱡᱚᱛᱚ ᱦᱚᱲ ᱠᱚ ᱧᱟᱯᱟᱢ ᱦᱚᱪᱚ ᱯᱮ᱾ ᱪᱮᱛᱟᱱ ᱨᱮᱢᱟ ᱦᱳᱥᱴᱮᱞ ᱨᱩᱢ ᱤᱧ ᱫᱮᱠᱷᱟᱣᱟᱫ ᱯᱮ ᱛᱟᱦᱮᱸᱫ, ᱱᱚᱣᱟ ᱫᱚ ᱨᱮᱥᱴ ᱨᱩᱢ ᱠᱟᱱᱟ, ᱱᱚᱣᱟ ᱫᱚ ᱨᱤᱥᱮᱯᱥᱚᱱ᱾ ᱱᱚᱰᱮ ᱡᱚᱛᱚ ᱦᱚᱲ ᱫᱩᱲᱩᱵ ᱵᱟᱲᱟᱭ ᱜᱮᱭᱟᱞᱮ᱾ ᱧᱤᱫᱟᱹ 3-4 ᱵᱟᱡᱮ ᱫᱷᱟᱹᱵᱤᱡ ᱦᱚᱞᱟ ᱜᱚᱞᱯᱚᱭᱮᱫ ᱛᱟᱦᱮᱸᱫ ᱞᱮ᱾ ᱟᱨ ᱤᱱᱰᱤᱭᱟ ᱠᱷᱚᱱ ᱵᱟᱨ ᱦᱚᱲ ᱢᱮᱱᱟᱜ ᱠᱤᱱᱟ, ᱟᱨ ᱡᱚᱛᱚ ᱵᱟᱦᱨᱮ ᱵᱟᱦᱨᱮ ᱠᱷᱚᱱ ᱢᱮᱱᱟᱜ ᱠᱚᱣᱟ, ᱫᱮᱠᱷᱟᱣ ᱟᱯᱮ ᱠᱟᱹᱱᱟᱹᱧ ᱟᱯᱮ᱾ ᱮᱠᱪᱩᱭᱮᱞᱤ ᱱᱩᱠᱤᱱ ᱫᱚ ᱤᱭᱩᱨᱳᱯ ᱠᱷᱚᱱ ᱢᱮᱱᱟᱜ ᱠᱤᱱᱟ᱾ ᱦᱚᱞᱟ ᱧᱤᱫᱟᱹ ᱟᱹᱰᱤ ᱜᱟᱱ ᱜᱟᱞᱢᱟᱨᱟᱣ ᱦᱩᱭᱩᱜ ᱠᱟᱱ ᱛᱟᱦᱮᱸᱫ᱾ Yesterday night talk to you, late night, yes, lot of thing. Okay, today I move here. Also you? Yes. Yes. Where you from, brother? South Korea. Huh? South Korea. Okay, ᱵᱟᱹᱧ ᱥᱚᱢᱡᱷᱟᱹᱣ ᱞᱮᱱᱟ᱾ So this is my traditional costume from India and from Santal tribe. I am also belong Santal tribe people. That's why I yesterday night told you I give you something. That is this one. So, right. Yes. So you take this one in Germany and I give you also. You take your country. Okay. Oh, yeah. I represent my, you know, culture, every country. So that's why. Fantastic. Wait. Amazing. I will do the rest. Please stand up and make him wear it. Yes. So he knows how to do it. Make him wear it. Yeah. No, open it. Make him wear it. Show how to wear it. Put it on him. Yes. All right. It's okay? Yes, yes. Yes. You're very tall, man. Yes. Okay. Too tall. Okay. ᱡᱚᱦᱟᱨ ᱜᱮ. My language is ᱡᱚᱦᱟᱨ ᱜᱮ, the right side. Hello, that is the ᱡᱚᱦᱟᱨ ᱜᱮ. ᱡᱚᱦᱟᱨ ᱜᱮ. Yes. And what's your name, brother? I'm Chan. I'm Chan. Yeah, I'm Chan. Am I have to wear it? Yeah, no, just it's a respect. I have to take one? No, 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 you don't have to do anything. Okay. Just enjoy it. This one and miss me one day. Remember one Indian guy, Santal guy. Santal? Santal is my community name. Oh, yeah. Yes, yes. Thank you. This is the Santal traditional costume. Traditional costume. Yeah, appreciate it. Okay. When it is fresh, when you wear your clothes and everything to decorate yourself, to present yourself, and I'll show you. This can be worn in many ways. Many ways. Yeah, you can put it like this, you can do this. Yeah. If it is cold, you can make it wrap it around, use it as, so you don't have to carry many things. Yeah. And this material is such that it absorbs even water. So you can use it like towel, dry it, do everything. Really? As far as decency is concerned, you can even wear it around and it comes. Yes. Oh, that's nice. So everything, it's a multi-purpose thing which, so when they are traveling, why it is traditional and why it is local, because a lot of uses and it does all the needful, yes, and you don't have to carry bags. Whatever is on you, it works out. This, you can also, if you are traveling in the heat, you can just use it as a wrap it and become the cap. Yes. You protect yourself. Fantastic. This is all in one. This is exactly what I need. Exactly what I need. Okay. This has got the same purpose. This has got the same purpose, but it's a little smaller. Yeah. Fundamentally, with this you carry a towel because that is already carried, so you can use it, dry it, do everything, but you just don't. So you have something fresh and something. So in this, both the things, your day is done. Life is done. Perfect. This you can use it even to cook. You put rice in it, put it in hot water. True, true. It is that. It's a masterpiece. Yeah, see, you put rice, you can use it as a filter cloth. Yeah. If water is dirty or anything, you make it seven times. You look up on the internet also. You fold it and look it up, you know, seven times, and you put it, it filters seven times. So, like water filter. It will become more potable water. That's it, that's it. It will remove. This is like the multi-tool. No, this is the basic whole ideology or fundamental behind this particular fabric and the way it is. And these are now maybe not natural colors, more synthetic. Earlier they used to be all natural. But this color, I really like this color. Yes, this is natural. Yes. This is natural, yeah. I really like it. Traditional, natural. And you see the color combinations also will be very, very unique. Fantastic. Yes. Okay. So, okay. Bye bye, brother. Thank you. Maybe one day I go there. Helmut. Please come to Finland and let me know when you come. You're always welcome. Thank you. Okay, thank you. Safe travels. Okay. So, ᱱᱚᱝᱠᱟ ᱦᱳᱥᱴᱮᱞ ᱢᱮᱱᱟᱜᱼᱟ, ᱡᱚᱛᱚ ᱱᱚᱰᱮ ᱵᱟᱦᱨᱮ ᱨᱮᱱ ᱦᱚᱲ ᱢᱮᱱᱟᱜ ᱠᱚᱣᱟ᱾ ᱮᱱᱰ ᱨᱩᱣᱟᱹᱲ ᱱᱤᱛᱚᱜ ᱥᱮᱱᱚᱜ ᱠᱟᱱᱟ᱾ Okay sir, bye bye. Actually hostel ᱠᱷᱚᱱᱤᱧ ᱩᱰᱩᱠ ᱮᱱᱟ, ᱩᱰᱩᱠᱚᱜ ᱡᱚᱠᱷᱚᱱ ᱜᱟᱢᱪᱷᱟᱧ ᱮᱢᱟ ᱠᱚ ᱠᱟᱱ ᱛᱟᱦᱮᱸᱫ, ᱟᱨ ᱩᱱᱤ ᱡᱟᱦᱟᱸᱭ ᱤᱱᱰᱤᱭᱟᱱ ᱦᱟᱲᱟᱢᱮ ᱛᱟᱦᱮᱸ ᱞᱮᱱᱟ, ᱩᱱᱤ ᱫᱚ ᱠᱟᱹᱴᱤᱡ ᱳᱞᱰ ᱜᱮᱭᱟ, ᱢᱟᱱᱮ 50-60 ᱤᱭᱟᱨᱥ ᱮ ᱦᱩᱭᱩᱜᱼᱟ᱾ ᱩᱱᱤ ᱯᱩᱨᱟᱹ ᱜᱟᱢᱪᱷᱟ ᱨᱮᱭᱟᱜ ᱡᱟᱦᱟᱸ ᱵᱷᱮᱞᱩ ᱢᱮᱱᱟᱜᱼᱟ, ᱚᱱᱟ ᱥᱚᱢᱡᱷᱟᱹᱣᱮᱫ ᱠᱚ ᱛᱟᱦᱮᱱᱟ᱾ ᱩᱱᱠᱩ ᱟᱹᱰᱤ ᱠᱚ ᱠᱩᱥᱤᱭᱮᱱᱟ ᱡᱮ ᱜᱟᱢᱪᱷᱟ ᱫᱚ ᱛᱤᱱᱟᱹᱜ ᱴᱟᱭᱤᱯ ᱛᱮ ᱤᱭᱩᱡᱽ ᱫᱟᱲᱮᱭᱟᱜᱼᱟ ᱯᱮ᱾ ᱟᱨ ᱱᱤᱛᱚᱝ ᱱᱚᱰᱮ ᱠᱷᱚᱱ ᱵᱚᱥ ᱥᱴᱚᱯ ᱤᱧ ᱥᱮᱱᱚᱜᱼᱟ, ᱱᱚᱨᱫᱮᱱ ᱯᱟᱴᱤᱭᱟ ᱵᱚᱥ ᱥᱴᱚᱯ, ᱵᱚᱥ ᱴᱟᱨᱢᱤᱱᱟᱞ᱾ ᱟᱨ ᱚᱸᱰᱮ ᱠᱷᱚᱱ ᱱᱟᱜ ᱵᱚᱥ ᱥᱟᱵ ᱦᱩᱭ ᱟᱹᱧᱟ ᱵᱮᱝᱠᱚᱠ ᱢᱮᱱ ᱥᱤᱴᱤ ᱵᱟᱠᱷᱨᱟ᱾ ᱟᱨ ᱚᱸᱰᱮ 2-3 ᱫᱤᱱᱤᱧ ᱛᱟᱦᱮᱱᱟ, ᱛᱟᱨᱯᱚᱨᱮ ᱢᱤᱫᱴᱟᱝ ᱦᱤᱞᱥ ᱴᱨᱟᱭᱤᱵᱽ ᱵᱟᱠᱷᱨᱟ ᱱᱟᱜ ᱵᱷᱮᱜᱟᱨ ᱡᱟᱭᱜᱟ ᱱᱟᱜ ᱵᱚᱱ ᱥᱮᱱᱚᱜᱼᱟ ᱱᱟᱜ᱾ ᱟᱨ ᱵᱮᱝᱠᱚᱠ ᱨᱮᱦᱚᱸ ᱵᱷᱟᱹᱜᱤ ᱵᱷᱟᱹᱜᱤ ᱠᱚᱱᱴᱮᱱᱴ ᱤᱧ ᱚᱰᱚᱠᱟ 2-3 ᱫᱤᱱ ᱵᱷᱤᱛᱤᱨ ᱨᱮ᱾ ᱟᱨ ᱱᱚᱰᱮ ᱫᱚ ᱢᱤᱫ ᱵᱟᱨ ᱫᱤᱱ ᱵᱟᱠᱷᱨᱟ ᱜᱤᱧ ᱦᱮᱡ ᱞᱮᱱᱟ᱾ ᱥᱯᱮᱥᱟᱞᱤ ᱚᱱᱠᱟ ᱱᱚᱰᱮ ᱯᱟᱴᱤᱭᱟ ᱨᱮᱫᱚ ᱤᱧ ᱵᱟᱠᱷᱨᱟ ᱡᱟᱦᱟᱱᱟᱜ ᱠᱚᱱᱴᱮᱱᱴ ᱡᱟᱭᱜᱟ ᱵᱟᱹᱱᱩᱜ ᱟᱹᱱᱤᱡ᱾ ᱵᱮᱱᱟᱣ ᱫᱚ ᱜᱟᱱ ᱠᱚᱜ ᱜᱮᱭᱟ ᱡᱮ, ᱟᱫᱚ ᱩᱱᱟᱹᱜ ᱵᱟᱭ ᱫᱟᱬᱟ ᱥᱟᱱᱟ ᱞᱮᱫᱮᱭᱟ᱾ ᱵᱮᱝᱠᱚᱠ ᱢᱮᱱ ᱥᱤᱴᱤᱧ ᱥᱮᱱᱚᱜ ᱠᱟᱱᱟ, ᱚᱸᱰᱮ ᱠᱷᱚᱱ ᱟᱨᱚ ᱦᱟᱱᱛᱮ ᱨᱤᱧ ᱥᱮᱱᱚᱜᱼᱟ ᱪᱮᱛᱟᱱ ᱥᱮᱫ, ᱵᱩᱨᱩ ᱥᱮᱫ ᱱᱟᱦᱟᱜ᱾ ᱛᱚ ᱫᱮᱞᱟ ᱵᱚᱱ ᱱᱤᱛᱚᱝ ᱥᱠᱩᱴᱟᱨ ᱨᱮᱭᱟᱜ, ᱢᱚᱴᱚᱨ ᱵᱟᱭᱤᱠ ᱤᱧ ᱧᱮᱞ ᱞᱮᱜᱮ, ᱚᱱᱟ ᱛᱮ ᱱᱟᱦᱟᱜ ᱤᱧ ᱥᱮᱱᱚᱜᱼᱟ᱾ ᱟᱨ ᱱᱚᱰᱮ ᱟᱨᱟᱣᱩᱱᱰ ᱱᱚᱛᱮ ᱨᱮ ᱛᱤᱧ ᱦᱳᱥᱴᱮᱞ ᱛᱟᱦᱮᱸ ᱞᱮᱱᱟ, ᱟᱨ ᱱᱚᱝᱠᱟ ᱛᱮ ᱯᱩᱨᱟᱹ ᱟᱨᱟᱣᱩᱱᱰ ᱱᱚᱝᱠᱟ ᱥᱴᱨᱤᱴ ᱢᱮᱱᱟᱜᱼᱟ᱾ ᱱᱚᱰᱮ ᱦᱚᱲ ᱠᱚ ᱫᱟᱬᱟ ᱵᱟᱲᱟᱭ ᱠᱟᱱᱟ ᱱᱚᱣᱟ ᱯᱟᱥᱴᱟ ᱨᱮ᱾ ᱟᱨ ᱱᱤᱛᱚᱝ ᱢᱟᱱᱮ ᱩᱱᱟᱹᱜ ᱱᱚᱰᱮ ᱥᱤᱛᱩᱝ ᱠᱟᱱᱟ ᱡᱮ ᱡᱚᱛᱚ ᱦᱚᱲ ᱢᱟᱱᱮ ᱠᱷᱟᱹᱞᱤ ᱦᱚᱲᱢᱚ ᱠᱚᱛᱮ ᱠᱚ ᱫᱟᱬᱟᱱᱟ ᱱᱚᱰᱮ᱾ ᱛᱚ ᱫᱮᱞᱟ ᱵᱚᱱ, ᱤᱧ ᱢᱟ ᱱᱚᱣᱟ ᱜᱮ ᱠᱚᱥᱴᱤᱭᱩᱢ ᱛᱤᱧ ᱢᱮᱱᱟᱜᱼᱟ, ᱛᱚ ᱱᱚᱣᱟ ᱜᱮ ᱦᱚᱨᱚᱜ ᱠᱟᱛᱮᱧ ᱥᱮᱱᱚᱜᱼᱟ᱾ ᱜᱟᱹᱰᱤᱧ ᱯᱟᱱᱛᱮ ᱞᱮᱜᱮ᱾ ᱱᱚᱰᱮ ᱠᱷᱚᱱ 3 ᱜᱷᱚᱱᱴᱟ ᱨᱮᱭᱟᱜ ᱦᱚᱨ ᱢᱮᱱᱟᱜᱼᱟ, ᱥᱚᱨᱤ, 3 ᱠᱤᱞᱳᱢᱤᱴᱟᱨ ᱦᱚᱨ ᱢᱮᱱᱟᱜᱼᱟ᱾ ᱟᱨ ᱜᱟᱹᱰᱤ ᱵᱟᱹᱧ ᱧᱟᱢᱟ, ᱩᱫᱽᱜᱟᱹᱨ ᱚᱰᱚᱠᱚᱜ ᱦᱚᱸ ᱮᱦᱚᱵ ᱮᱱᱟ᱾ ᱞᱟᱜᱽᱵᱷᱟᱜᱽ 40 ᱴᱩ 45 ᱰᱤᱜᱽᱨᱤ ᱴᱮᱢᱯᱟᱨᱮᱪᱟᱨ ᱛᱟᱦᱮᱸ ᱠᱚᱜᱼᱟ ᱱᱚᱰᱮ᱾ ᱟᱨ ᱪᱮᱫ ᱤᱧ ᱞᱟᱹᱭᱟ, ᱩᱱᱟᱹᱜ ᱱᱟᱯᱟᱭ ᱥᱤᱴᱤ ᱵᱟᱹᱜᱤ ᱠᱟᱛᱮᱧ ᱥᱮᱱᱚᱜ ᱠᱟᱱᱟ᱾ ᱧᱮᱞ ᱤᱧ ᱜᱟᱹᱰᱤ ᱜᱤᱧ ᱧᱟᱢᱮᱫᱼᱟ ᱪᱮ ᱵᱟᱝᱟ, ᱡᱟᱦᱟᱸ ᱢᱚᱴᱚᱨ ᱵᱟᱭᱤᱠ ᱛᱟᱦᱮᱱᱟ ᱥᱮ, ᱚᱱᱟ ᱧᱟᱢ ᱞᱮᱠᱷᱟᱱᱤᱧ ᱥᱮᱱᱚᱜᱼᱟ᱾ ᱟᱨ ᱱᱚᱰᱮ ᱫᱚ ᱢᱚᱛᱞᱚᱵ ᱮᱱᱡᱚᱭ ᱵᱟᱠᱷᱨᱟ, ᱯᱟᱨᱴᱤ ᱵᱟᱠᱷᱨᱟ, ᱫᱟᱬᱟᱱ ᱵᱟᱠᱷᱨᱟ ᱫᱚ ᱴᱷᱤᱠ ᱜᱮᱭᱟ, ᱢᱚᱛᱞᱚᱵ ᱯᱷᱮᱢᱤᱞᱤ ᱠᱚ ᱭᱟ ᱟᱯᱮ ᱵᱮᱪᱮᱞᱟᱨᱥ ᱠᱚ ᱵᱟᱠᱷᱨᱟ᱾ ᱵᱟᱴ ᱤᱧ ᱵᱟᱠᱷᱨᱟ ᱫᱚ ᱤᱧ ᱦᱟᱱᱛᱮ ᱨᱮᱧ ᱥᱮᱱᱚᱜᱼᱟ ᱱᱟᱦᱟᱜ, ᱤᱧ ᱵᱟᱠᱷᱨᱟ ᱠᱚᱱᱴᱮᱱᱴ ᱱᱚᱰᱮ ᱵᱟᱹᱱᱩᱜ ᱟᱹᱱᱤᱡ, ᱛᱚ ᱚᱱᱟ ᱠᱷᱟᱹᱛᱤᱨ ᱤᱧ ᱨᱩᱣᱟᱹᱲ ᱠᱟᱱᱟ᱾ ᱟᱨ ᱱᱚᱰᱮ ᱴᱨᱟᱯᱷᱤᱠ ᱥᱤᱥᱴᱮᱢ ᱟᱹᱰᱤ ᱱᱟᱯᱟᱭ ᱜᱮᱭᱟ, ᱢᱟᱱᱮ ᱫᱷᱚᱨᱚ ᱟᱯᱮ ᱛᱟᱲᱟᱢ ᱛᱮ ᱴᱨᱟᱯᱷᱤᱠ ᱠᱨᱚᱥ ᱥᱟᱱᱟ ᱯᱮᱭᱟ, ᱢᱤᱫᱴᱟᱝ ᱵᱚᱴᱚᱢ ᱢᱮᱱᱟᱜᱼᱟ, ᱫᱮᱠᱷᱟᱣ ᱟᱯᱮ, ᱚᱱᱟ ᱯᱮ ᱚᱛᱟᱭᱟ, ᱡᱚᱛᱚ ᱜᱟᱹᱰᱤ ᱛᱤᱸᱜᱩᱱᱟ, ᱟᱯᱮ ᱯᱮ ᱯᱟᱨᱚᱢᱚᱜᱼᱟ᱾ ᱟᱨ ᱡᱚᱛᱚ ᱟᱠᱚ ᱟᱠᱚ ᱨᱩᱴ ᱛᱮᱠᱚ ᱥᱮᱱᱚᱜᱼᱟ᱾ ᱟᱨ ᱨᱩᱞᱥ ᱵᱟᱠᱚ ᱨᱟᱹᱯᱩᱫ ᱜᱮᱭᱟ ᱱᱚᱰᱮ᱾ ᱯᱩᱨᱟᱹ ᱴᱨᱟᱯᱷᱤᱠ ᱨᱩᱞᱥ ᱤᱫᱤ ᱠᱟᱛᱮ ᱥᱤᱨᱤᱭᱟᱥ ᱜᱮᱭᱟ ᱠᱚ᱾ ᱵᱟᱴ ᱱᱤᱛᱚᱝ ᱫᱷᱟᱹᱵᱤᱡ ᱴᱨᱟᱯᱷᱤᱠ ᱯᱩᱞᱤᱥ ᱭᱟ ᱞᱳᱠᱟᱞ ᱯᱩᱞᱤᱥ ᱟᱹᱣᱨᱤᱧ ᱧᱮᱞ ᱠᱚᱣᱟ ᱱᱚᱰᱮ᱾ ᱛᱚ ᱛᱤᱥᱤᱧ ᱧᱮᱞ ᱧᱟᱢᱮᱫ ᱠᱚᱣᱟ ᱦᱟᱯᱮ᱾ Northern Patia bus stop. Bus stop, bus stop. Northern, northern. Yes. How much? No, it is 3 kilometer. It is 3 kilometer, 3 kilometer it is. How much? So, ᱱᱚᱰᱮ ᱢᱚᱴᱚᱨ ᱵᱟᱭᱤᱠ ᱤᱧ ᱧᱟᱢ ᱠᱮᱜᱼᱟ, ᱵᱟᱴ ᱯᱨᱚᱵᱞᱮᱢ ᱱᱚᱣᱟ ᱠᱟᱱᱟ ᱠᱤ 60 ᱵᱟᱦᱟᱛ ᱮ ᱦᱟᱛᱟᱣᱮᱜᱼᱟ᱾ 60 ᱵᱟᱦᱟᱛ ᱢᱤᱱᱥ ᱤᱱᱰᱤᱭᱟᱱ ᱨᱩᱯᱤᱥ ᱛᱮ ᱦᱩᱭᱩᱜᱼᱟ ᱛᱤᱱᱟᱹᱜ? 150 ᱴᱟᱠᱟ ᱜᱟᱱ ᱦᱩᱭᱩᱜᱼᱟ᱾ ᱟᱨ ᱱᱚᱝᱠᱟ ᱢᱚᱴᱚᱨ ᱵᱟᱭᱤᱠ ᱢᱮᱱᱟᱜᱼᱟ ᱱᱚᱰᱮ, ᱱᱚᱰᱮ ᱠᱷᱚᱱᱤᱧ ᱦᱟᱛᱟᱣᱮᱜᱼᱟ᱾ ᱦᱟᱞᱟᱸᱠᱤ ᱟᱫᱷᱟ ᱠᱤᱞᱳᱢᱤᱴᱟᱨ, 700 ᱢᱤᱴᱟᱨ ᱜᱟᱱ ᱢᱟ ᱤᱧ ᱜᱤᱧ ᱛᱟᱲᱟᱢ ᱞᱮᱜᱼᱟ᱾ ᱛᱚ ᱫᱮᱞᱟᱝ ᱵᱚᱱ, ᱟᱨ ᱵᱟᱹᱧ ᱛᱟᱲᱟᱢ ᱫᱟᱲᱮᱭᱟᱜᱼᱟ ᱩᱛᱟᱹᱨ ᱫᱚ᱾ ᱥᱳ ᱵᱟᱥ ᱴᱟᱨᱢᱤᱱᱟᱞ ᱴᱷᱮᱱᱤᱧ ᱥᱮᱴᱮᱨᱮᱱᱟ, ᱵᱟᱴ ᱥᱮᱰ ᱱᱤᱭᱩᱡᱽ ᱫᱚ ᱱᱚᱣᱟ ᱠᱟᱱᱟ ᱠᱤ ᱤᱧᱤᱧ ᱥᱮᱱ ᱠᱚᱜᱼᱟ ᱢᱚᱪᱤᱛ, ᱢᱚᱪᱤᱛ ᱵᱟᱠᱷᱨᱟ ᱵᱟᱥ ᱢᱮᱱᱟᱜᱼᱟ ᱛᱤᱱ ᱡᱚᱠᱷᱟ? 4:30 ᱵᱟᱡᱮ᱾ ᱟᱨ ᱚᱱᱟ ᱠᱷᱟᱹᱛᱤᱨ ᱤᱧ ᱥᱮᱱᱚᱜ ᱠᱟᱱᱟ ᱤᱧ, ᱪᱮᱫ ᱠᱚ ᱢᱮᱛᱟᱜᱟᱜᱼᱟ, ᱮᱠᱟᱢᱟᱭ ᱢᱮᱱᱛᱮ ᱢᱤᱫᱴᱟᱝ, ᱚᱱᱟ ᱥᱩᱨ ᱨᱮᱜᱮ, 20 ᱠᱤᱞᱳᱢᱤᱴᱟᱨ ᱜᱟᱱ ᱰᱤᱥᱴᱮᱱᱥ ᱢᱮᱱᱟᱜᱼᱟ ᱚᱸᱰᱮ᱾ ᱚᱱᱟ ᱫᱚ 2 ᱜᱷᱚᱱᱴᱟ ᱢᱟᱲᱟᱝ ᱨᱮ ᱢᱮᱱᱟᱜᱼᱟ᱾ ᱛᱤᱱᱟᱹᱜ? 2, ᱵᱟᱝᱟ, 3 ᱵᱟᱡᱮ ᱢᱮᱱᱟᱜᱼᱟ, 1 ᱜᱷᱚᱱᱴᱟ ᱢᱟᱲᱟᱝ ᱨᱮ᱾ ᱛᱚ ᱱᱚᱰᱮᱱᱟᱜ ᱵᱟᱥ ᱨᱮᱭᱟᱜ ᱥᱤᱥᱴᱮᱢ ᱫᱚᱧ ᱞᱟᱹᱭᱟ ᱥᱮ, ᱟᱹᱰᱤᱜᱟᱱ ᱞᱮᱴ ᱨᱮᱜᱮ ᱥᱮᱱᱚᱜᱼᱟ, 2 ᱜᱷᱚᱱᱴᱟ 3 ᱜᱷᱚᱱᱴᱟ ᱛᱟᱺᱜᱤ ᱦᱩᱭᱩᱜ ᱟᱯᱮ ᱵᱟᱥ ᱵᱟᱠᱷᱨᱟ᱾ ᱛᱚ ᱮᱠᱪᱩᱭᱮᱞᱤ ᱦᱚᱞᱟ ᱧᱤᱫᱟᱹ ᱥᱯᱮᱥᱟᱞᱤ ᱪᱮᱫ ᱚᱱᱠᱟ ᱵᱟᱹᱧ ᱡᱚᱢ ᱟᱠᱟᱫᱼᱟ᱾ ᱦᱚᱞᱟ ᱫᱤᱱ ᱵᱮᱲᱟ ᱡᱟᱦᱟᱸᱧ ᱡᱚᱢ ᱞᱮᱜᱼᱟ, 250 ᱜᱨᱟᱢ ᱫᱟᱠᱟ, ᱢᱟᱱᱮ ᱡᱚᱛᱚ ᱢᱮᱥᱟ ᱠᱟᱛᱮ 200 ᱜᱨᱟᱢ ᱯᱟᱞᱮ ᱫᱟᱠᱟ ᱛᱟᱦᱮᱸ ᱞᱮᱱᱟ ᱟᱨ 50 ᱜᱨᱟᱢ ᱯᱟᱞᱮ ᱥᱤᱢ ᱵᱤᱞᱤ, ᱢᱚᱛᱞᱚᱵ 200 ᱜᱨᱟᱢ ᱢᱟᱱᱮ ᱫᱟᱠᱟ ᱢᱟᱱᱮ ᱯᱮ ᱥᱚᱢᱡᱷᱚᱜ ᱠᱟᱱᱟ, ᱯᱮ ᱪᱩᱯᱩᱫ ᱦᱚᱸ ᱵᱟᱭ ᱦᱩᱭᱩᱜᱼᱟ᱾ ᱧᱤᱫᱟᱹ ᱠᱳᱞᱰ ᱰᱨᱤᱝᱠᱥ ᱠᱚ ᱧᱩ ᱵᱟᱲᱟ ᱞᱮᱫᱼᱟ, ᱪᱮᱫᱟᱜ ᱥᱮ ᱱᱚᱰᱮ ᱦᱮᱡ ᱠᱟᱛᱮ ᱡᱟᱹᱯᱤᱫ ᱟᱨ ᱨᱮᱸᱜᱮᱡ ᱵᱟᱱᱟᱨ ᱟᱛᱨᱟᱝ ᱟᱠᱟᱱᱟ ᱡᱮ ᱪᱮᱫᱟᱜ ᱵᱟᱹᱧ ᱵᱟᱰᱟᱭᱟ᱾ ᱟᱨ ᱢᱤᱫ ᱫᱷᱟᱣ ᱢᱤᱫ ᱫᱷᱟᱣ ᱤᱧ ᱩᱭᱦᱟᱹᱨᱟᱹᱧ ᱠᱤ ᱡᱚᱢ ᱦᱚᱸ ᱦᱮᱞᱫᱤ ᱜᱮᱭᱟ ᱟᱨ ᱵᱟᱝ ᱡᱚᱢ ᱦᱚᱸ ᱦᱮᱞᱛᱷ ᱵᱟᱠᱷᱨᱟ ᱴᱷᱤᱠ ᱜᱮᱭᱟ᱾ ᱢᱤᱫ ᱫᱷᱟᱣ ᱢᱤᱫ ᱫᱷᱟᱣ ᱫᱚ ᱠᱟᱹᱴᱤᱡ ᱡᱚᱢ ᱥᱟᱞᱟᱜ ᱡᱟᱦᱟᱸ ᱴᱷᱮᱱ ᱵᱷᱟᱹᱜᱤ ᱡᱚᱢᱟᱜ ᱵᱟᱭ ᱧᱟᱢᱚᱜ ᱠᱟᱱᱟ, ᱚᱸᱰᱮ ᱫᱚ ᱠᱟᱹᱴᱤᱡ ᱠᱚᱢ ᱡᱚᱢ ᱞᱮᱠᱷᱟᱱ ᱜᱮ ᱵᱷᱟᱹᱜᱤᱜᱼᱟ᱾ ᱛᱚ ᱫᱮᱞᱟ ᱵᱚᱱ, ᱟᱨ ᱱᱚᱰᱮ ᱱᱚᱝᱠᱟ ᱟᱨᱟᱣᱩᱱᱰ ᱵᱟᱥ ᱡᱟᱦᱟᱸ ᱴᱟᱨᱢᱤᱱᱟᱞ ᱢᱮᱱᱟᱜᱼᱟ, ᱱᱚᱰᱮ ᱢᱮᱱᱟᱜᱼᱟ᱾ ᱟᱨ ᱱᱚᱰᱮ ᱴᱤᱠᱤᱴ ᱫᱚ ᱢᱟᱱᱮ ᱛᱤᱸᱜᱩ ᱠᱟᱛᱮ, ᱞᱟᱭᱤᱱ ᱨᱮ ᱛᱤᱸᱜᱩ ᱠᱟᱛᱮ ᱴᱤᱠᱤᱴ ᱦᱟᱛᱟᱣ ᱦᱩᱭᱩᱜᱼᱟ᱾ ᱤᱧ ᱴᱤᱠᱤᱴ ᱤᱧ ᱦᱟᱛᱟᱣ ᱠᱮᱜᱼᱟ 160 ᱵᱟᱦᱟᱛ ᱛᱮ᱾ ᱛᱚ ᱱᱚᱰᱮ ᱢᱤᱫᱴᱟᱝ ᱦᱩᱰᱤᱧ ᱦᱩᱰᱤᱧ ᱥᱚᱯᱤᱝ ᱢᱚᱞ ᱢᱮᱱᱟᱜᱼᱟ, ᱧᱮᱞ ᱤᱧ ᱫᱟᱠᱟ ᱠᱚ ᱧᱟᱢᱮᱫᱼᱟ ᱥᱮ ᱵᱟᱝᱟ, ᱵᱟᱠᱷᱟᱱᱤᱧ ᱡᱚᱢᱟ᱾ ᱮ ᱵᱟᱵᱟᱨ, ᱩᱱᱟᱹᱜ ᱰᱷᱮᱨ ᱦᱚᱲ ᱠᱚ ᱛᱟᱺᱜᱤ ᱟᱠᱟᱫ, ᱱᱩᱠᱩ ᱡᱚᱛᱚ ᱠᱚ ᱛᱟᱺᱜᱤ ᱟᱠᱟᱫ ᱵᱚᱥ, ᱧᱮᱞ ᱯᱮ᱾ ᱯᱩᱨᱟᱹ ᱱᱩᱠᱩ 2-3 ᱜᱷᱚᱱᱴᱟ ᱠᱚ ᱛᱟᱺᱜᱤᱭᱟ, ᱛᱟᱯᱚᱨᱮ ᱱᱟᱦᱟᱜ ᱵᱟᱥ ᱦᱤᱡᱩᱜᱼᱟ᱾ ᱛᱚ ᱤᱧ ᱦᱚᱸ ᱱᱟᱦᱟᱜ ᱚᱸᱰᱮ ᱜᱮ ᱱᱟᱦᱟᱜ ᱨᱮᱥᱴ ᱤᱧ ᱦᱟᱛᱟᱣᱟ᱾ ᱱᱚᱸᱰᱮ ᱢᱟᱲᱟᱝ ᱡᱚᱢᱟᱜ ᱤᱧ ᱦᱟᱛᱟᱣ ᱞᱮᱜᱮ᱾ ᱛᱚ ᱫᱮᱞᱟ ᱢᱟ᱾ ᱨᱮ ᱫᱩᱲᱩᱵ ᱠᱟᱛᱮ ᱱᱚᱰᱮ ᱢᱤᱫᱴᱟᱝ ᱦᱩᱰᱤᱧ ᱦᱩᱰᱤᱧ ᱨᱮᱥᱴᱩᱨᱮᱱᱴ ᱢᱮᱱᱟᱜᱼᱟ, ᱚᱸᱰᱮ ᱠᱷᱚᱱ ᱡᱚᱢᱟᱜ ᱤᱧ ᱟᱹᱜᱩ ᱠᱮᱜᱼᱟ᱾ ᱟᱨ ᱡᱚᱢᱟᱜ ᱫᱚᱨᱮᱧ ᱫᱮᱠᱷᱟᱣ ᱟᱯᱮᱭᱟ᱾ ᱮᱠᱪᱩᱭᱮᱞᱤ ᱱᱚᱰᱮ ᱢᱮᱱᱟᱜᱼᱟ ᱥᱤᱢ ᱵᱤᱞᱤ ᱛᱤᱠᱤ ᱟᱨ ᱪᱤᱠᱮᱱ ᱟᱨ ᱟᱹᱞᱩ ᱛᱤᱠᱤ ᱟᱨ ᱦᱟᱹᱠᱩ ᱯᱷᱨᱟᱭ ᱟᱨ ᱫᱟᱠᱟ᱾ ᱟᱨ ᱱᱤᱱᱟᱹᱜ ᱡᱚᱢᱟᱜ ᱵᱟᱠᱷᱨᱟ ᱤᱧ ᱯᱮ ᱠᱟᱜ ᱟᱹᱧ ᱛᱤᱱᱟᱹᱜ? 75 ᱢᱤᱱᱥ 180, 190 ᱥᱟᱢᱛᱷᱤᱝ ᱤᱱᱰᱤᱭᱟᱱ ᱨᱩᱯᱤᱥ᱾ ᱟᱨ 75 ᱵᱟᱦᱟᱛ, ᱠᱟᱞᱠᱩᱞᱮᱥᱚᱱ ᱯᱮ ᱱᱟᱦᱟᱜ, 1 ᱴᱟᱠᱟ ᱫᱷᱚᱨᱚ 40 ᱯᱚᱭᱥᱟ ᱦᱩᱭᱩᱜ ᱠᱟᱱᱟ ᱱᱚᱰᱮᱱᱟᱜ ᱛᱷᱟᱭ ᱵᱟᱦᱟᱛ 40, ᱪᱮᱫ ᱞᱮᱠᱟ ᱵᱟᱹᱧ ᱥᱚᱢᱡᱷᱟᱹᱣ ᱦᱚᱪᱚ ᱫᱟᱲᱮᱭᱟᱜ ᱯᱮᱭᱟ᱾ ᱛᱚ ᱱᱚᱣᱟᱧ ᱡᱚᱢ ᱞᱮᱜᱮ, ᱴᱮᱥᱴ ᱪᱮᱫ ᱛᱟᱦᱮᱱᱟ ᱵᱟᱹᱧ ᱵᱟᱲᱟᱭᱟ᱾ ᱮᱠᱪᱩᱭᱮᱞᱤ ᱱᱚᱰᱮᱱᱟᱜ ᱴᱮᱥᱴ ᱠᱟᱹᱴᱤᱡ ᱡᱩᱫᱟᱹ ᱜᱮᱭᱟ, ᱯᱩᱨᱟᱹ ᱡᱩᱫᱟᱹ ᱜᱮᱭᱟ᱾ ᱛᱚ ᱚᱱᱟ ᱠᱷᱟᱹᱛᱤᱨ ᱡᱚᱢ ᱞᱮᱜᱤᱧ, ᱛᱟᱨᱯᱚᱨᱮ ᱵᱟᱥ ᱨᱮᱱᱟᱜ ᱱᱤᱛᱚᱝ 2 ᱜᱷᱚᱱᱴᱟ ᱛᱟᱺᱜᱤ ᱦᱩᱭᱮᱱᱟ᱾ 1, 2, ᱦᱟᱸ, 2 ᱜᱷᱚᱱᱴᱟ, 3 ᱵᱟᱡᱮ ᱵᱟᱥ ᱛᱤᱧ ᱢᱮᱱᱟᱜᱼᱟ᱾ ᱟᱨ ᱡᱚᱛᱚ ᱦᱚᱲ ᱠᱚ ᱛᱟᱺᱜᱤ ᱟᱠᱟᱫ, ᱤᱧ ᱟᱨᱟᱢ ᱥᱮ ᱫᱩᱲᱩᱵ ᱟᱠᱟᱱᱟᱹᱧ, ᱨᱮᱥᱴ ᱤᱧ ᱦᱟᱛᱟᱣᱟ᱾ ᱛᱚ ᱪᱚᱞᱚ᱾ 1 ᱵᱟᱡᱮ ᱠᱷᱚᱱᱤᱧ ᱛᱟᱺᱜᱤᱭᱮᱫ ᱛᱟᱦᱮᱱᱟ, 1 ᱵᱟᱡᱮ, 1 ᱵᱟᱡᱽ ᱠᱮ 30 ᱢᱤᱱᱤᱴ ᱠᱷᱚᱱ᱾ ᱡᱚᱛᱚ ᱦᱚᱲᱟᱜ ᱵᱚᱥ ᱦᱤᱡᱩᱜ ᱠᱟᱱᱟ, ᱥᱮᱱᱚᱜ ᱠᱟᱱᱟ ᱠᱚ ᱡᱚᱛᱚ ᱦᱚᱲ᱾ ᱟᱨ ᱤᱧᱟᱹᱜ ᱵᱟᱥ ᱦᱮᱡ ᱮᱱᱟ ᱥᱮᱱ ᱠᱟᱛᱮ ᱛᱤᱱᱟᱹᱜ, 3:10 ᱨᱮ᱾ ᱟᱨ ᱱᱚᱰᱮ ᱵᱟᱥ ᱢᱮᱱᱟᱜᱼᱟ, ᱡᱚᱛᱚ ᱦᱚᱲ ᱠᱚ ᱫᱮᱡ ᱦᱩᱭ ᱞᱮᱱᱠᱷᱟᱱ ᱞᱟᱥᱴ ᱨᱮ ᱱᱟᱦᱟᱜ ᱤᱧᱤᱧ ᱫᱮᱡᱚᱜᱼᱟ᱾ ᱱᱚᱣᱟ ᱵᱟᱞᱟ ᱵᱮᱜᱽ ᱤᱧ ᱤᱫᱤᱭᱟ ᱟᱨ ᱠᱟᱹᱴᱤᱡ ᱤᱧ ᱨᱮᱥᱴᱟ, ᱪᱮᱫᱟᱜ ᱥᱮ ᱱᱚᱰᱮᱱᱟᱜ ᱵᱟᱥ ᱨᱮᱭᱟᱜ ᱥᱤᱴ ᱢᱟ ᱢᱚᱥᱛ ᱜᱮᱭᱟ, ᱵᱟᱴ ᱠᱷᱟᱹᱞᱤ 2 ᱜᱷᱚᱱᱴᱟ ᱜᱟᱱᱤᱧ ᱡᱟᱹᱯᱤᱫᱟ ᱥᱮᱴᱮᱨᱚᱜ ᱫᱷᱟᱹᱵᱤᱡ, ᱟᱨᱦᱚᱸ ᱵᱮᱨᱮᱫ ᱠᱟᱛᱮ ᱵᱷᱤᱰᱤᱭᱳ ᱵᱚᱱ ᱵᱮᱱᱟᱣᱟ᱾ ᱥᱳ ᱫᱮᱞᱟ ᱢᱚᱱ᱾ ᱮᱠᱪᱩᱭᱮᱞᱤ ᱱᱚᱰᱮ ᱡᱟᱦᱟᱸ ᱜᱟᱹᱰᱤ ᱥᱮᱱᱚᱜᱼᱟ ᱥᱮ, ᱡᱚᱛᱚ ᱡᱟᱦᱟᱸ CNG gas ᱵᱟᱝ ᱥᱮ, ᱚᱱᱟ ᱛᱮᱜᱮ ᱪᱟᱹᱞᱩᱜᱼᱟ᱾ ᱟᱨ ᱯᱚᱞᱤᱭᱩᱥᱚᱱ ᱮᱠᱫᱚᱢ ᱡᱤᱨᱳ ᱜᱮᱭᱟ᱾ ᱡᱚᱛᱚ ᱢᱟᱨᱟᱝ ᱵᱟᱥ ᱠᱷᱚᱱ ᱤᱫᱤ ᱠᱟᱛᱮ ᱴᱨᱟᱠ, ᱡᱚᱛᱚᱣᱟᱜ ᱜᱮ CNG gas ᱛᱮᱜᱮ ᱥᱮᱱᱚᱜᱼᱟ᱾ ᱟᱨ ᱱᱚᱣᱟ ᱫᱚ CNG gas station ᱠᱟᱱᱟ, ᱱᱚᱰᱮ ᱜᱮᱥ ᱥᱟᱢᱵᱟᱜ ᱠᱟᱱᱟ, ᱱᱚᱝᱠᱟ ᱯᱮ ᱧᱮᱞ ᱫᱟᱲᱮᱭᱟᱜ ᱠᱟᱱᱟ᱾ ᱵᱟᱴ ᱯᱨᱟᱭᱤᱥ ᱛᱤᱱᱟᱹᱜ ᱢᱮᱱᱟᱜᱼᱟ CNG ᱯᱟᱨ ᱠᱮᱡᱤ ᱨᱮᱭᱟᱜ ᱠᱤ ᱯᱟᱨ ᱞᱤᱴᱟᱨ, ᱤᱧ ᱢᱟ ᱵᱟᱹᱧ ᱵᱟᱲᱟᱭᱟ᱾ ᱵᱟᱴ ᱡᱚᱛᱚ ᱜᱟᱹᱰᱤ ᱜᱮ ᱱᱚᱰᱮ ᱫᱚ, ᱢᱟᱱᱮ ᱯᱮᱴᱨᱳᱞ ᱰᱤᱡᱮᱞ ᱫᱚ ᱵᱟᱝᱟ, ᱡᱚᱛᱚ ᱚᱞᱢᱳᱥᱴ ᱜᱟᱹᱰᱤ ᱜᱮᱥ ᱛᱮᱜᱮ ᱥᱮᱱᱚᱜᱼᱟ᱾ ᱜᱮᱥ ᱛᱮᱜᱮ ᱱᱚᱰᱮ ᱫᱚ ᱪᱟᱹᱞᱩᱜ ᱠᱟᱱᱟ᱾ ᱠᱷᱟᱹᱞᱤ ᱠᱟᱹᱴᱤᱡ ᱜᱟᱹᱰᱤ ᱠᱚᱜᱮ ᱯᱟᱞᱮ ᱯᱮᱴᱨᱳᱞ ᱠᱚᱛᱮ ᱯᱟᱞᱮ ᱪᱟᱹᱞᱩᱜ ᱠᱟᱱᱟ, ᱟᱨ ᱵᱮᱴᱨᱤ ᱚᱞᱢᱳᱥᱴ ᱠᱚ ᱤᱭᱩᱡᱟ, ᱵᱮᱴᱨᱤ ᱜᱟᱹᱰᱤ᱾ ᱟᱨ ᱱᱚᱰᱮ 15 ᱢᱤᱱᱤᱴ ᱣᱮᱴᱤᱝ ᱴᱟᱭᱤᱢ ᱢᱮᱱᱟᱜᱼᱟ, 15 ᱢᱤᱱᱤᱴ ᱯᱚᱨᱮ ᱱᱚᱰᱮ ᱠᱷᱚᱱ ᱦᱟᱸᱜ ᱞᱮ ᱥᱮᱱᱚᱜᱼᱟ᱾ ᱛᱚ ᱪᱚᱞᱚ᱾ ᱢᱚᱱᱮᱭᱮᱫ ᱛᱟᱦᱮᱱᱤᱧ ᱡᱟᱹᱯᱤᱫᱟᱹᱧ ᱢᱮᱱᱛᱮ, ᱵᱟᱹᱧ ᱡᱟᱹᱯᱤᱫ ᱫᱟᱲᱮᱭᱟᱜᱼᱟ, ᱪᱮᱫᱟᱜ ᱥᱮ ᱱᱚᱣᱟ ᱵᱮᱜᱽ ᱜᱚᱜ ᱛᱮ ᱵᱮᱠ ᱯᱮᱱ ᱥᱴᱟᱨᱴ ᱮᱱᱟ᱾ ᱟᱨ ᱱᱚᱰᱮ ᱥᱮᱴᱮᱨ ᱮᱱᱟᱹᱧ ᱤᱱᱟᱹᱜ ᱛᱮᱜᱮ, ᱟᱨ ᱯᱩᱨᱟᱹ ᱴᱨᱟᱯᱷᱤᱠ ᱛᱟᱦᱮᱸ ᱞᱮᱱᱟ, 2 ᱜᱷᱚᱱᱴᱟ ᱞᱟᱜᱟᱣ ᱮᱱᱟ᱾ ᱟᱨ ᱱᱚᱣᱟ ᱫᱚ ᱟᱨᱟᱣᱩᱱᱰ ᱵᱚᱥ ᱥᱴᱮᱥᱚᱱ ᱠᱟᱱᱟ᱾ ᱟᱨ ᱱᱚᱰᱮ ᱧᱮᱞ ᱯᱮ, ᱱᱚᱰᱮ ᱢᱮᱴᱨᱳ ᱞᱟᱭᱤᱱ ᱢᱮᱱᱟᱜᱼᱟ, ᱪᱚᱴ ᱨᱮ ᱢᱮᱴᱨᱳ ᱥᱮᱱᱚᱜ ᱠᱟᱱᱟ ᱱᱚᱝᱠᱟᱛᱮ᱾ ᱟᱨ ᱞᱟᱛᱟᱨ ᱛᱮᱫᱚ ᱦᱚᱲ ᱛᱟᱲᱟᱢ ᱠᱟᱛᱮ, ᱱᱚᱜᱼᱚ ᱱᱟ ᱡᱟᱦᱟᱸ ᱦᱚᱨ ᱢᱮᱱᱟᱜᱼᱟ, ᱱᱚᱣᱟ ᱫᱚ ᱛᱟᱲᱟᱢ ᱛᱮᱠᱚ ᱥᱮᱱᱚᱜᱼᱟ, ᱞᱟᱛᱟᱨ ᱛᱮᱫᱚ ᱠᱟᱨ᱾ ᱛᱚ ᱯᱮᱭᱟ ᱞᱮᱭᱟᱨ ᱢᱮᱱᱟᱜᱼᱟ, ᱯᱮᱭᱟ ᱞᱮᱭᱟᱨ ᱨᱮ ᱯᱷᱟᱥᱴ ᱞᱮᱭᱟᱨ ᱨᱮ ᱢᱮᱴᱨᱳ ᱥᱮᱱᱚᱜᱼᱟ, ᱛᱟᱞᱟ ᱞᱮᱭᱟᱨ ᱨᱮᱫᱚ ᱦᱚᱲ ᱛᱟᱲᱟᱢ ᱠᱟᱛᱮ ᱠᱚ ᱥᱮᱱᱚᱜᱼᱟ, ᱞᱟᱛᱟᱨ ᱞᱮᱭᱟᱨ ᱨᱮᱫᱚ ᱜᱟᱹᱰᱤ ᱥᱮᱱᱚᱜᱼᱟ᱾ ᱛᱚ ᱟᱹᱰᱤ ᱱᱟᱯᱟᱭ ᱵᱮᱱᱟᱣ ᱟᱠᱟᱫ ᱠᱚ, 1, 2, 3᱾ ᱟᱨ ᱱᱤᱛᱚᱝ ᱱᱚᱰᱮ ᱦᱳᱴᱮᱞ ᱤᱧ ᱵᱩᱠ ᱟᱠᱟᱫᱼᱟ ᱱᱟᱦᱟᱜ, ᱦᱳᱴᱮᱞ ᱴᱷᱮᱱ ᱱᱟᱦᱟᱜ ᱥᱮᱱᱚᱜ ᱵᱟᱠᱷᱟᱱ ᱱᱤᱛᱚᱝ ᱜᱟᱹᱰᱤᱧ ᱧᱮᱞᱮᱫᱼᱟ, ᱵᱟᱝᱠᱷᱟᱱ ᱢᱮᱴᱨᱳ ᱛᱤᱧ ᱥᱮᱱᱚᱜᱼᱟ, ᱵᱟᱝᱠᱷᱟᱱ ᱚᱱᱟ ᱞᱟᱭᱤᱱ ᱛᱮ ᱛᱟᱲᱟᱢ ᱛᱤᱧ ᱥᱮᱱᱚᱜᱼᱟ᱾ ᱛᱟᱲᱟᱢ ᱛᱮᱠᱷᱟᱱ 40 ᱢᱤᱱᱤᱴ ᱫᱮᱠᱷᱟᱜ, ᱩᱱᱟᱹᱜ ᱥᱟᱺᱜᱤᱧ ᱱᱚᱣᱟ ᱵᱮᱜᱽ ᱮᱠ ᱨᱮ ᱵᱮᱜᱽ ᱜᱚᱜ ᱛᱮ ᱫᱮᱭᱟ ᱦᱟᱹᱥᱩᱧ ᱠᱟᱱᱟ᱾ ᱢᱟᱱᱮ ᱪᱮᱫ ᱞᱮᱠᱟ ᱵᱷᱮᱜᱟᱨ ᱞᱮᱠᱟ ᱦᱟᱹᱥᱩᱧ ᱠᱟᱱᱟ, ᱵᱞᱟᱰ ᱡᱟᱢᱟᱣ ᱟᱠᱟᱱ ᱞᱮᱠᱟ᱾ ᱛᱚ ᱵᱟᱹᱧ ᱜᱚᱜᱟ, ᱱᱤᱛᱚᱝ ᱫᱚ ᱵᱟᱭᱤᱠ ᱛᱮ ᱤᱧ ᱵᱩᱠ ᱟᱱᱟ᱾ ᱛᱟᱨᱯᱚᱨᱮ ᱥᱮᱱ ᱠᱟᱛᱮ ᱯᱞᱟᱱ ᱦᱚᱸ ᱵᱮᱱᱟᱣ ᱦᱩᱭᱟᱹᱧᱟ ᱮᱠᱪᱩᱭᱮᱞᱤ ᱜᱟᱯᱟ ᱪᱮᱫ ᱤᱧ ᱪᱤᱠᱟᱹᱭᱟ᱾ ᱦᱚᱞᱟ ᱧᱤᱫᱟᱹ ᱦᱚᱸ ᱮᱠᱪᱩᱭᱮᱞᱤᱧ ᱯᱞᱟᱱ ᱟᱠᱟᱫᱼᱟ, ᱟᱨ ᱦᱚᱲ ᱠᱚ ᱵᱷᱟᱹᱵᱤᱭᱟ ᱡᱮ ᱱᱚᱰᱮ ᱠᱷᱚᱱ ᱦᱟᱸᱰᱮ ᱤᱡᱤᱞᱤ ᱥᱮᱴᱮᱨᱚᱜ ᱠᱟᱱᱟ, ᱚᱱᱟ ᱫᱚ ᱵᱟᱝᱟ᱾ ᱯᱨᱚᱯᱚᱨ ᱮᱠᱪᱩᱭᱮᱞᱤ ᱤᱧ ᱫᱚ ᱯᱩᱨᱟᱹ ᱯᱞᱟᱱ ᱤᱧ ᱵᱮᱱᱟᱣᱟ ᱢᱮᱯ ᱨᱮ, ᱚᱠᱟ ᱠᱷᱚᱱ ᱚᱠᱟ ᱴᱷᱮᱱᱤᱧ ᱥᱮᱱᱚᱜᱼᱟ, ᱚᱸᱰᱮ ᱦᱳᱴᱮᱞ ᱚᱠᱟᱨᱤᱧ ᱧᱟᱢᱟ, ᱚᱠᱟ ᱚᱠᱟ ᱴᱷᱮᱱᱤᱧ ᱫᱟᱬᱟᱱᱟ᱾ ᱛᱚ ᱮᱰᱵᱷᱟᱱᱥ ᱯᱞᱟᱱ ᱛᱤᱧ, ᱯᱨᱤ ᱯᱞᱟᱱᱤᱝ ᱠᱟᱹᱴᱤᱡ ᱛᱟᱦᱮᱱ ᱜᱮᱭᱟ᱾ ᱢᱟᱱᱮ ᱱᱚᱰᱮ ᱱᱤᱛᱚᱝ ᱱᱚᱣᱟ ᱠᱟᱱᱴᱨᱤ ᱨᱮ ᱢᱤᱱᱟᱹᱧᱟ, ᱵᱷᱮᱛᱱᱟᱢ ᱵᱟᱠᱷᱨᱟ ᱦᱚᱸ ᱯᱞᱟᱱ ᱟᱠᱟᱫᱟᱹᱧ, ᱟᱨ ᱵᱟᱠᱤ ᱡᱟᱦᱟᱸ ᱛᱤᱱᱟᱹᱜ ᱠᱟᱱᱴᱨᱤ ᱡᱚᱛᱚ ᱨᱮ ᱠᱟᱹᱴᱤᱡ ᱠᱟᱹᱴᱤᱡ ᱫᱤᱱ ᱜᱮ ᱧᱤᱫᱟᱹ ᱯᱞᱟᱱᱤᱝ ᱜᱤᱭᱟᱹᱧ᱾ ᱛᱚ ᱱᱤᱛᱚᱝ ᱦᱚᱸ ᱥᱮᱱ ᱠᱟᱛᱮ ᱱᱟᱜ ᱜᱟᱯᱟ ᱫᱟᱬᱟᱱ ᱵᱟᱠᱷᱨᱟ ᱯᱞᱟᱱᱤᱝ ᱦᱩᱭᱟᱹᱧᱟ, ᱢᱮᱭᱟᱝ ᱛᱟᱦᱮᱱ ᱵᱟᱠᱷᱨᱟ, ᱡᱚᱢ ᱵᱟᱠᱷᱨᱟ, ᱡᱚᱛᱚᱣᱟᱜ᱾ ᱥᱳ ᱫᱮᱞᱟᱝ ᱵᱚᱱ ᱦᱳᱴᱮᱞ ᱵᱚᱱ ᱥᱮᱱ ᱞᱮᱱ᱾ ᱱᱟᱱᱟ ᱥᱠᱚᱭᱟᱨ᱾ 40? ᱱᱚᱰᱮᱱᱟᱜ ᱵᱮᱝᱠᱚᱠ ᱨᱮᱭᱟᱜ ᱯᱷᱟᱥᱴ ᱴᱟᱭᱤᱢ ᱤᱧ ᱢᱮᱴᱨᱳᱧ ᱴᱨᱟᱭ ᱞᱟᱹᱜᱤᱫ᱾ ᱚᱯᱥᱚᱱ ᱱᱚᱰᱮ ᱤᱧ ᱴᱷᱮᱱ ᱢᱮᱴᱨᱳ ᱜᱮ ᱛᱟᱦᱮᱸ ᱞᱮᱱᱟ᱾ ᱥᱳ ᱚᱱᱟ ᱠᱷᱟᱹᱛᱤᱨ ᱤᱧ ᱢᱮᱴᱨᱳ ᱠᱟᱨᱰ ᱤᱧ ᱦᱟᱛᱟᱣ ᱠᱮᱜᱼᱟ᱾ ᱱᱚᱣᱟ ᱫᱚ ᱢᱮᱴᱨᱳ ᱠᱟᱨᱰ, ᱞᱟᱜᱽᱵᱷᱟᱜᱽ 100 ᱴᱟᱠᱟ ᱯᱟᱲᱟᱣ ᱟᱠᱟᱱᱟ᱾ ᱥᱳ ᱱᱚᱣᱟ ᱛᱟᱦᱮᱸ ᱠᱚᱜ ᱠᱷᱟᱱ ᱱᱚᱣᱟ ᱜᱟᱯᱟ ᱢᱮᱭᱟᱝ ᱠᱷᱚᱱᱟᱜ ᱤᱧ ᱤᱭᱩᱡᱽ ᱫᱟᱲᱮᱭᱟᱜᱼᱟ ᱦᱟᱸᱜ᱾ ᱥᱳ ᱱᱚᱣᱟ ᱠᱟᱨᱰ ᱤᱧ ᱵᱮᱱᱟᱣ ᱦᱚᱪᱚ ᱟᱠᱟᱫᱼᱟ᱾ ᱟᱨ ᱥᱤᱴᱤ ᱧᱮᱞ ᱯᱮ ᱵᱷᱟᱹᱭ, ᱯᱩᱨᱟᱹ ᱢᱚᱡᱽ ᱜᱮ ᱵᱩᱡᱷᱟᱹᱜ ᱠᱟᱱᱟ᱾ ᱫᱮᱞᱟ ᱵᱚᱱ ᱛᱷᱟᱭᱞᱮᱱᱰ ᱨᱮᱭᱟᱜ ᱢᱮᱴᱨᱳ ᱨᱮᱵᱚᱱ ᱫᱮᱡ ᱞᱮᱱ ᱜᱮ, ᱪᱮᱫ ᱞᱮᱠᱟ ᱧᱮᱞᱚᱜ ᱠᱟᱱᱟ᱾ ᱥᱳ ᱱᱚᱣᱟ ᱫᱚ ᱛᱟᱦᱮᱸ ᱞᱮᱱᱟ ᱛᱤᱧ ᱢᱮᱴᱨᱳ, ᱟᱨ ᱱᱚᱣᱟ ᱥᱴᱮᱥᱚᱱ ᱨᱮᱭᱟᱜ ᱧᱩᱛᱩᱢ ᱦᱩᱭᱩᱜ ᱠᱟᱱᱟ ᱱᱟᱱᱟ᱾ ᱡᱟᱥᱴ 5 ᱢᱤᱱᱤᱴ ᱨᱮ ᱥᱮᱴᱮᱨ ᱮᱱᱟᱹᱧ᱾ ᱟᱨ ᱱᱚᱰᱮᱱᱟᱜ ᱢᱮᱴᱨᱳ ᱫᱚ ᱱᱚᱝᱠᱟ ᱜᱮ, ᱥᱮᱢ ᱞᱟᱭᱤᱠ ᱤᱱᱰᱤᱭᱟ, ᱡᱟᱦᱟᱸ ᱞᱮᱠᱟ ᱠᱳᱞᱠᱟᱛᱟ ᱨᱮ ᱢᱮᱱᱟᱜᱼᱟ, ᱦᱟᱭᱫᱨᱟᱵᱟᱫᱽ ᱨᱮᱭᱟᱜ ᱢᱮᱴᱨᱳᱧ ᱴᱨᱟᱭ ᱟᱠᱟᱫᱼᱟ, ᱫᱤᱞᱞᱤ ᱢᱟ ᱵᱟᱝᱟ, ᱵᱟᱴ ᱦᱟᱭᱫᱨᱟᱵᱟᱫᱽ ᱨᱮᱭᱟᱜ ᱢᱮᱴᱨᱳᱧ ᱴᱨᱟᱭ ᱞᱮᱜᱼᱟ᱾ ᱟᱨ ᱠᱳᱞᱠᱟᱛᱟ ᱨᱮᱢᱟ ᱢᱟᱱᱮ ᱞᱟᱛᱟᱨ ᱛᱮ ᱥᱮᱱᱚᱜᱼᱟ, ᱟᱨ ᱱᱚᱣᱟ ᱫᱚ ᱥᱞᱳ ᱧᱚᱜ ᱜᱮᱭᱟ, ᱵᱟᱴ ᱱᱟᱯᱟᱭ ᱜᱮᱭᱟ᱾ ᱪᱚᱞᱚ᱾ ᱱᱚᱣᱟ ᱥᱟᱶᱛᱮ ᱯᱷᱟᱭᱱᱟᱞᱤ ᱤᱧ ᱤᱧᱟᱹᱜ ᱦᱳᱥᱴᱮᱞ ᱤᱧ ᱥᱮᱴᱮᱨᱮᱱᱟ᱾ ᱟᱨᱦᱚᱸ ᱧᱟᱯᱟᱢ ᱟᱵᱚᱱ ᱜᱟᱯᱟ ᱟᱨ ᱢᱤᱫᱴᱟᱝ ᱱᱟᱣᱟ ᱵᱷᱤᱰᱤᱭᱳ ᱥᱟᱶ ᱟᱨ ᱤᱱᱴᱟᱨᱮᱥᱴᱤᱝ ᱵᱷᱤᱰᱤᱭᱳ ᱥᱟᱶ᱾ ᱛᱟᱺᱜᱤ ᱨᱮ ᱛᱟᱦᱮᱱ ᱯᱮ᱾ ᱛᱚ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱟᱹᱰᱤ ᱟᱹᱰᱤ ᱥᱟᱨᱦᱟᱣ ᱵᱷᱤᱰᱤᱭᱳ ᱧᱮᱞ ᱞᱟᱹᱜᱤᱫ ᱛᱮ᱾